ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱨᱮ ᱛᱩᱨᱩᱭ ᱦᱚᱲ ᱠᱚ ᱮᱨᱮᱥᱴ ᱟᱠᱟᱫ ᱠᱚᱣᱟ᱾ ᱟᱨ ᱡᱟᱦᱟᱸᱭ ᱫᱚ ᱱᱚᱜᱼᱚᱭ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱠᱤ ᱥᱟᱱᱛᱟᱲ ᱟᱛᱳ ᱨᱮ ᱢᱤᱫᱴᱟᱝ ᱦᱚᱲ ᱢᱤᱫᱴᱟᱝ ᱡᱳᱨ ᱡᱚᱵᱚᱥᱛᱤ ᱢᱤᱫᱴᱟᱝ ᱦᱚᱲᱮ ᱤᱫᱤ ᱫᱟᱲᱮᱭᱟᱭᱟ? ᱵᱟᱭ ᱤᱫᱤ ᱫᱟᱲᱮᱭᱟᱭᱟ᱾ ᱠᱟᱨᱚᱱ ᱟᱵᱚ ᱴᱷᱮᱱ ᱫᱚ ᱢᱟᱹᱡᱷᱤ ᱟᱹᱨᱤ ᱛᱟᱦᱮᱸ ᱠᱟᱱᱟ᱾ ᱟᱵᱚ ᱴᱷᱮᱱ ᱫᱚ ᱟᱨ ᱢᱟᱹᱡᱷᱤ ᱵᱟᱵᱟ ᱥᱮ ᱯᱟᱨᱜᱟᱱᱟ ᱵᱟᱵᱟ ᱛᱮᱦᱮᱧ ᱡᱩᱫᱤ ᱠᱚ ᱮᱨᱮᱥᱴ ᱮᱭᱟ, ᱛᱟᱦᱚᱞᱮ ᱥᱟᱱᱛᱟᱲ ᱥᱟᱶᱛᱟ ᱨᱮᱱᱟᱜ ᱡᱟᱦᱟᱸ ᱟᱢᱟᱜ ᱥᱚᱥᱟᱥᱚᱱ ᱢᱮᱱᱟᱜᱼᱟ, ᱚᱱᱟ ᱪᱟᱵᱟᱜᱼᱟ᱾ ᱟᱨ ᱛᱮᱦᱮᱧ ᱴᱷᱤᱠ ᱚᱱᱠᱟᱱᱟᱜ ᱜᱮ ᱪᱤᱛᱟᱹᱨ ᱟᱵᱚ ᱱᱚᱰᱮ ᱛᱮᱦᱮᱧ ᱱᱚᱣᱟ ᱟᱡᱚᱫᱤᱭᱟᱹ ᱵᱩᱨᱩ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ 1855 ᱥᱟᱞ ᱨᱮ ᱱᱚᱝᱠᱟᱱ ᱱᱟᱦᱟᱪᱟᱨ ᱵᱟᱹᱠᱤᱱ ᱥᱟᱦᱟᱣ ᱫᱟᱲᱮ ᱟᱠᱟᱫ ᱛᱮ ᱥᱤᱫᱩ ᱠᱟᱹᱱᱩᱣᱟᱜ ᱟᱹᱭᱩᱨ ᱥᱩᱛᱩᱜ ᱛᱮ ᱥᱟᱱᱛᱟᱲ ᱦᱩᱞ ᱦᱩᱭ ᱞᱮᱱᱟ᱾ ᱥᱟᱱᱛᱟᱲ ᱦᱩᱞ ᱨᱮᱱᱟᱜ ᱡᱟᱦᱟᱸ ᱢᱟᱦᱟ ᱠᱟᱱᱟ ᱵᱚᱱ ᱢᱟᱱᱟᱣ ᱮᱫᱟ, ᱚᱱᱟ ᱢᱟᱲᱟᱝ ᱨᱮᱜᱮ ᱛᱮᱦᱮᱧ ᱟᱵᱚ ᱪᱮᱛᱟᱱ ᱨᱮ ᱱᱚᱝᱠᱟᱱ ᱨᱚᱰᱚᱡ ᱠᱚᱪᱞᱚᱱ ᱱᱟᱦᱟᱪᱟᱨ ᱪᱟᱞᱟᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮ, ᱱᱚᱣᱟ ᱵᱤᱨᱩᱫᱽ ᱨᱮ ᱟᱵᱚ ᱵᱟᱵᱚ ᱦᱩᱞᱥᱟᱹᱭ ᱫᱟᱲᱮᱭᱟᱜ ᱠᱟᱱᱟ, ᱵᱟᱵᱚ ᱡᱟᱸᱜᱮ ᱫᱟᱨᱟᱢ ᱫᱟᱲᱮᱭᱟᱜ ᱠᱟᱱᱟ᱾ ᱟᱨ ᱵᱟᱵᱚ ᱡᱳᱨ ᱡᱚᱵᱚᱥᱛᱤ ᱛᱮᱦᱮᱧ ᱟᱛᱳ ᱠᱷᱚᱱ ᱢᱤᱫᱴᱮᱱ ᱥᱟᱱᱛᱟᱲ ᱦᱚᱲᱮ ᱛᱩᱞᱟᱹᱣ ᱤᱫᱤᱭᱮᱭᱟ, ᱟᱨ ᱢᱟᱹᱡᱷᱤ ᱵᱟᱵᱟ ᱫᱟᱲᱮ ᱵᱟᱝ ᱛᱟᱦᱮᱱ ᱛᱟᱭᱟ, ᱱᱚᱝᱠᱟᱱᱟᱜ ᱫᱤᱱ ᱫᱚ ᱟᱵᱚ ᱛᱟᱞᱟᱨᱮ ᱵᱟᱝ ᱛᱟᱦᱮᱸ ᱠᱟᱱᱟ᱾ ᱢᱮᱱᱠᱷᱟᱱ ᱱᱤᱛᱚᱜ ᱦᱮᱡ ᱟᱠᱟᱱᱟ᱾ ᱟᱵᱚ ᱫᱚ ᱮᱠᱮᱱ ᱟᱵᱚ ᱥᱟᱱᱛᱟᱲ ᱫᱚ ᱢᱟᱹᱡᱷᱤ ᱟᱹᱨᱤ ᱛᱮ ᱟᱵᱚ ᱫᱚ ᱡᱩᱢᱤᱫ ᱦᱮᱱᱟᱜ ᱟᱠᱟᱫ ᱵᱚᱱᱟ᱾ ᱟᱵᱚ ᱡᱚᱠᱷᱚᱱ ᱢᱤᱫ ᱥᱟᱶ ᱛᱮᱵᱚᱱ ᱵᱚᱸᱜᱟᱜ ᱠᱟᱱᱟ, ᱟᱵᱚ ᱡᱚᱠᱷᱚᱱ ᱡᱟᱦᱮᱨ ᱵᱚᱱ ᱵᱚᱸᱜᱟᱜ ᱠᱟᱱᱟ, ᱮᱱᱠᱷᱟᱱ ᱵᱚᱱ ᱵᱩᱡᱽ ᱢᱟ ᱟᱵᱚ ᱫᱚ ᱚᱱᱟ ᱡᱟᱦᱮᱨ ᱵᱚᱸᱜᱟ ᱜᱮ ᱟᱵᱚ ᱫᱚ ᱡᱩᱢᱤᱫ ᱵᱚᱱᱟ᱾ ᱢᱮᱱᱠᱷᱟᱱ ᱛᱟᱦᱚᱞᱮ ᱛᱮᱦᱮᱧ ᱠᱤ ᱡᱟᱦᱮᱨ ᱵᱚᱸᱜᱟ ᱵᱟᱝ ᱦᱩᱭᱩᱜ ᱠᱟᱱᱟ? ᱵᱟᱦᱟ ᱵᱚᱸᱜᱟ ᱠᱚ ᱵᱟᱝ ᱦᱩᱭᱩᱜ ᱠᱟᱱᱟ? ᱦᱩᱭᱩᱜ ᱠᱟᱱᱟ ᱛᱚ᱾ ᱢᱟᱜ ᱢᱚᱬᱮ ᱛᱚᱧ ᱧᱮᱞ ᱠᱮᱫᱟ, ᱫᱚᱢᱮ ᱢᱟᱜ ᱢᱚᱬᱮᱭᱮᱱᱟ ᱵᱚᱱ᱾ ᱢᱮᱱᱠᱷᱟᱱ ᱡᱩᱢᱤᱫ ᱫᱚ ᱛᱟᱦᱚᱞᱮ ᱩᱠᱩᱨ ᱛᱟᱵᱚᱱ? ᱛᱚ ᱥᱟᱱᱟᱢ ᱠᱚᱜᱮ ᱱᱚᱣᱟ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱ ᱦᱟᱸᱥᱫᱟ᱾ ᱫᱤᱱᱟᱹᱢ ᱫᱤᱱ ᱞᱮᱠᱟᱜᱮ ᱛᱮᱦᱮᱧ ᱦᱚᱸ ᱦᱩᱰᱤᱧ ᱥᱟᱺᱦᱤᱡ ᱢᱤᱫ ᱥᱟᱛᱟᱢ ᱟᱛᱮᱫ ᱦᱮᱡ ᱥᱮᱴᱮᱨ ᱦᱩᱭᱱᱟ ᱟᱵᱚ ᱠᱚ ᱛᱟᱞᱟᱨᱮ᱾ ᱛᱮᱦᱮᱧᱟᱜ ᱡᱟᱦᱟᱸ ᱥᱟᱛᱟᱢ ᱠᱟᱱᱟ, ᱱᱚᱣᱟ ᱫᱚ ᱥᱟᱱᱛᱟᱲ ᱦᱚᱲ ᱛᱟᱞᱟᱨᱮ ᱡᱮ ᱡᱩᱢᱤᱫ ᱨᱟᱹᱯᱩᱫ ᱟᱠᱟᱱᱟ, ᱚᱱᱟ ᱤᱫᱤ ᱠᱟᱛᱮ ᱜᱮ ᱱᱟᱦᱟᱜ ᱟᱵᱚ ᱵᱚᱱ ᱜᱟᱞᱢᱟᱨᱟᱣᱟ᱾ ᱢᱮᱱᱠᱷᱟᱱ ᱥᱟᱱᱟᱢ ᱠᱚᱜᱮ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱟᱨ ᱛᱟᱦᱮᱱ ᱛᱟᱵᱚᱱ ᱯᱮ᱾ ᱫᱤᱱᱟᱹᱢ ᱫᱤᱱ ᱜᱮ ᱱᱚᱜᱼᱚᱭ ᱱᱟᱦᱟᱜ ᱱᱟᱦᱟᱪᱟᱨ ᱦᱤᱡᱩᱜ ᱠᱟᱱᱟ ᱟᱨ ᱱᱚᱣᱟ ᱱᱟᱦᱟᱪᱟᱨ ᱠᱚ ᱵᱟᱹᱲᱛᱤᱜᱼᱟ, ᱢᱮᱱᱠᱷᱟᱱ ᱱᱚᱣᱟ ᱤᱫᱤ ᱠᱟᱛᱮ ᱵᱟᱵᱚ ᱞᱟᱹᱲᱦᱟᱹᱭ ᱫᱟᱲᱮᱭᱟᱜ ᱠᱟᱱᱟ ᱥᱮ ᱛᱤᱸᱜᱩ ᱠᱮᱴᱮᱡ ᱦᱚᱸ ᱵᱟᱵᱚ ᱫᱟᱲᱮᱭᱟᱜ ᱠᱟᱱᱟ᱾ ᱛᱚ ᱚᱱᱟ ᱫᱚ ᱚᱠᱟ ᱞᱮᱠᱟ, ᱢᱤᱫᱴᱟᱝ ᱪᱤᱛᱟᱹᱨ ᱤᱧ ᱟᱵᱚ ᱠᱚᱧ ᱩᱫᱩᱜ ᱟᱵᱚᱱᱟ, ᱤᱱᱟᱹ ᱛᱟᱭᱚᱢ ᱟᱵᱚ ᱱᱚᱣᱟ ᱤᱫᱤ ᱠᱟᱛᱮ ᱵᱚᱱ ᱜᱟᱞᱚᱪ ᱜᱟᱞᱢᱟᱨᱟᱣᱟ ᱱᱟᱦᱟᱜ᱾ ᱢᱟ ᱮᱱᱠᱷᱟᱱ ᱥᱠᱨᱤᱱ ᱨᱮ ᱡᱟᱦᱟᱸ ᱪᱤᱛᱟᱹᱨᱤᱧ ᱮᱢ ᱮᱫᱟ, ᱚᱱᱟ ᱵᱚᱱ ᱧᱮᱞ ᱞᱮᱜᱮ᱾ ᱡᱚᱛᱚ ᱠᱚᱛᱮ ᱦᱤᱡᱩᱜ ᱯᱮᱭᱟ᱾ ᱱᱚᱜᱼᱚ ᱱᱟ ᱡᱟᱦᱟᱸ ᱪᱤᱛᱟᱹᱨ ᱵᱚᱱ ᱧᱮᱞ ᱠᱮᱫᱟ, ᱱᱚᱣᱟ ᱪᱤᱛᱟᱹᱨ ᱫᱚ ᱵᱟᱝ ᱩᱛᱛᱚᱨ ᱯᱨᱚᱫᱮᱥ ᱨᱮᱱᱟᱜ ᱟᱨ ᱵᱟᱝ ᱜᱩᱡᱽᱨᱟᱴ ᱨᱮᱱᱟᱜ᱾ ᱱᱚᱣᱟ ᱪᱤᱛᱟᱹᱨ ᱫᱚ ᱮᱴᱟᱜ ᱥᱴᱮᱴ ᱨᱮᱱᱟᱜ ᱫᱚ ᱵᱟᱝ ᱠᱟᱱᱟ᱾ ᱱᱚᱣᱟ ᱪᱤᱛᱟᱹᱨ ᱫᱚ ᱳᱭᱮᱥᱴ ᱵᱮᱝᱜᱚᱞ ᱨᱮᱱᱟᱜ ᱯᱩᱨᱩᱞᱤᱭᱟᱹ ᱡᱮᱞᱟ ᱨᱮᱱᱟᱜ ᱵᱟᱜᱽᱢᱩᱱᱰᱤ ᱛᱷᱟᱱᱟ, ᱡᱟᱦᱟᱸ ᱫᱚ ᱟᱡᱚᱫᱤᱭᱟᱹ ᱵᱩᱨᱩ ᱪᱮᱛᱟᱱ ᱨᱮ᱾ ᱱᱚᱣᱟ ᱟᱡᱚᱫᱤᱭᱟᱹ ᱵᱩᱨᱩ ᱪᱮᱛᱟᱱ ᱨᱮ ᱥᱟᱱᱛᱟᱲ ᱛᱤᱨᱞᱟᱹ ᱠᱚ ᱪᱮᱛᱟᱱ ᱥᱮ ᱥᱟᱱᱛᱟᱲ ᱦᱚᱲ ᱪᱮᱛᱟᱱ ᱱᱟᱦᱟᱪᱟᱨ ᱦᱩᱭᱩᱜ ᱠᱟᱱᱟ᱾ ᱱᱟᱦᱟᱪᱟᱨ ᱨᱮᱱᱟᱜ ᱡᱟᱦᱟᱸ ᱠᱟᱨᱚᱱ ᱠᱟᱱᱟ, ᱚᱱᱟ ᱠᱟᱨᱚᱱ ᱫᱚ ᱧᱟᱢ ᱵᱟᱲᱟᱭ ᱠᱟᱱᱟ ᱡᱮ ᱚᱸᱰᱮ ᱢᱤᱫᱴᱟᱝ ᱡᱟᱭᱜᱟ ᱡᱚᱵᱚᱨᱫᱚᱥᱛ ᱫᱚᱠᱷᱚᱞᱚᱜ ᱠᱟᱱ ᱛᱟᱦᱮᱸᱜᱼᱟ᱾ ᱟᱨ ᱚᱱᱟ ᱡᱚᱠᱷᱚᱱ ᱜᱮ ᱡᱟᱭᱜᱟ ᱡᱚᱵᱚᱨᱫᱚᱥᱛ ᱫᱚᱠᱷᱚᱞᱚᱜ ᱠᱟᱱᱟ, ᱩᱱ ᱚᱠᱛᱚ ᱨᱮ ᱚᱱᱟ ᱟᱛᱳ ᱦᱚᱲ ᱚᱸᱰᱮ ᱠᱚ ᱯᱨᱚᱛᱤᱵᱟᱫ ᱠᱮᱫᱟ᱾ ᱟᱨ ᱡᱚᱠᱷᱚᱱ ᱜᱮ ᱯᱨᱚᱛᱤᱵᱟᱫ ᱮᱫᱟ ᱠᱚ, ᱩᱱ ᱠᱷᱟᱱ ᱜᱮ ᱵᱟᱜᱽᱢᱩᱱᱰᱤ ᱛᱷᱟᱱᱟ ᱯᱩᱞᱤᱥ ᱥᱟᱱᱛᱟᱲ ᱪᱮᱛᱟᱱ ᱨᱮ ᱱᱟᱦᱟᱪᱟᱨ ᱥᱮ ᱞᱟᱴᱷᱤ ᱪᱟᱨᱡᱽ ᱠᱚ ᱠᱚᱨᱟᱣ ᱮᱫᱟ᱾ ᱱᱚᱣᱟ ᱨᱮᱱᱟᱜ ᱪᱤᱛᱟᱹᱨ ᱜᱮ ᱟᱵᱚ ᱵᱚᱱ ᱧᱮᱞ ᱫᱟᱲᱮᱭᱟᱜ ᱠᱟᱱᱟ᱾ ᱢᱮᱱᱠᱷᱟᱱ ᱛᱮᱦᱮᱧ ᱥᱟᱱᱛᱟᱲ ᱪᱮᱛᱟᱱ ᱨᱮ ᱞᱟᱴᱷᱤ ᱪᱟᱨᱡᱽ, ᱱᱚᱣᱟ ᱫᱚ ᱢᱤᱫ ᱦᱟᱦᱟᱲᱟ ᱠᱟᱛᱷᱟ ᱠᱟᱱᱟ᱾ ᱠᱟᱨᱚᱱ ᱟᱵᱚ ᱵᱚᱱ ᱧᱮᱞ ᱟᱠᱟᱫᱟ ᱱᱚᱣᱟ ᱜᱷᱚᱴᱚᱱ ᱠᱚᱫᱚ ᱡᱟᱦᱟᱸ ᱫᱚ ᱩᱛᱛᱚᱨ ᱯᱨᱚᱫᱮᱥ ᱨᱮ, ᱜᱩᱡᱽᱨᱟᱴ ᱠᱚᱨᱮ ᱡᱟᱦᱟᱸ ᱫᱚᱞᱤᱛ ᱟᱹᱫᱤᱵᱟᱹᱥᱤ ᱠᱚ ᱢᱮᱱᱟᱜ ᱟᱠᱟᱫ ᱠᱚᱣᱟ, ᱩᱱᱠᱩ ᱪᱮᱛᱟᱱ ᱨᱮ ᱱᱚᱝᱠᱟᱱ ᱱᱟᱦᱟᱪᱟᱨ ᱦᱩᱭᱩᱜᱼᱟ᱾ ᱢᱮᱱᱠᱷᱟᱱ ᱱᱤᱛᱚᱜ ᱱᱚᱣᱟ ᱳᱭᱮᱥᱴ ᱵᱮᱝᱜᱚᱞ ᱨᱮᱦᱚᱸ ᱮᱠᱮᱱ ᱥᱟᱱᱛᱟᱲ ᱢᱮᱱᱟᱜ ᱠᱚᱣᱟ, ᱚᱸᱰᱮ ᱦᱚᱸ ᱱᱚᱝᱠᱟᱱ ᱱᱟᱦᱟᱪᱟᱨ ᱠᱚ ᱱᱤᱛᱚᱜ ᱵᱚᱱ ᱧᱮᱞ ᱧᱟᱢ ᱮᱫᱟ᱾ ᱛᱚ ᱥᱟᱹᱨᱤᱜᱮ ᱠᱤ ᱛᱟᱦᱞᱮ ᱥᱟᱱᱛᱟᱲᱟᱜ ᱫᱟᱲᱮ ᱫᱚ ᱨᱟᱹᱯᱩᱫ ᱠᱟᱱᱟ? ᱥᱟᱹᱨᱤᱜᱮ ᱥᱟᱱᱛᱟᱲᱟᱜ ᱫᱟᱲᱮ ᱫᱚ ᱨᱟᱹᱯᱩᱫ ᱠᱟᱱᱟ᱾ ᱱᱚᱣᱟ ᱫᱟᱲᱮ ᱠᱚ ᱨᱟᱹᱯᱩᱫ ᱨᱮᱱᱟᱜ ᱟᱭᱢᱟ ᱞᱮᱠᱟᱱᱟᱜ ᱠᱟᱨᱚᱱ ᱢᱮᱱᱟᱜᱼᱟ, ᱚᱱᱟ ᱠᱚᱦᱚᱸ ᱵᱚᱱ ᱞᱟᱹᱭᱟ᱾ ᱚᱱᱟ ᱠᱟᱨᱚᱱ ᱠᱚᱫᱚ ᱦᱩᱭᱩᱜ ᱠᱟᱱᱟ, ᱥᱚᱝᱜᱚᱴᱷᱚᱱ ᱞᱮᱠᱟᱛᱮ ᱡᱟᱦᱟᱸ ᱞᱮᱠᱟ ᱟᱵᱚ ᱵᱚᱱ ᱦᱟᱯᱟᱴᱤᱧᱚᱜ ᱠᱟᱱᱟ, ᱥᱚᱝᱜᱚᱴᱷᱚᱱ ᱠᱚ ᱡᱟᱦᱟᱸ ᱞᱮᱠᱟ ᱜᱚᱦᱚᱲ ᱜᱚᱯᱚᱲ ᱦᱩᱭᱩᱜ ᱠᱟᱱᱟ, ᱡᱚᱠᱷᱚᱱ ᱜᱮ ᱟᱵᱚ ᱥᱚᱝᱜᱚᱴᱷᱚᱱ ᱛᱮᱵᱚᱱ ᱦᱟᱹᱴᱤᱧ ᱮᱱᱟ, ᱢᱤᱫᱴᱟᱝ ᱥᱚᱝᱜᱚᱴᱷᱚᱱ ᱫᱚ ᱞᱟᱹᱞᱟᱹᱭ ᱠᱟᱱᱟ ᱨᱟᱡᱽᱟᱹᱨᱤ ᱫᱟᱨᱟᱭ ᱛᱮ, ᱨᱟᱡᱽᱟᱹᱨᱤ ᱥᱟᱞᱟᱜ ᱜᱟᱛᱚᱵ ᱠᱟᱛᱮᱫ, ᱜᱟᱛᱮ ᱠᱟᱛᱮᱫ ᱛᱮᱦᱮᱧ ᱤᱧ ᱠᱟᱹᱢᱤᱭᱟ᱾ ᱢᱤᱫᱴᱟᱝ ᱥᱚᱝᱜᱚᱴᱷᱚᱱ ᱫᱚᱭ ᱞᱟᱹᱞᱟᱹᱭ ᱠᱟᱱᱟ, ᱵᱟᱝ, ᱤᱧ ᱫᱚ ᱱᱤᱨᱚᱯᱚᱠᱠᱷᱚ ᱛᱟᱦᱮᱸ ᱠᱟᱛᱮ ᱤᱧ ᱠᱟᱹᱢᱤᱭᱟ᱾ ᱟᱨ ᱢᱤᱫᱴᱟᱝ ᱥᱚᱝᱜᱚᱴᱷᱚᱱ ᱫᱚᱭ ᱞᱟᱹᱞᱟᱹᱭ ᱠᱟᱱᱟ, ᱵᱟᱝ, ᱤᱧ ᱦᱚᱸ ᱩᱱᱤ ᱡᱚᱠᱷᱚᱱ ᱢᱤᱫᱴᱟᱝ ᱨᱟᱡᱽᱟᱹᱨᱤ ᱜᱚᱲᱚᱣᱟᱭ ᱠᱟᱱᱟ, ᱟᱨ ᱢᱤᱫ ᱨᱟᱡᱽᱟᱹᱨᱤ ᱤᱧᱤᱧ ᱜᱚᱲᱚᱣᱟᱭᱟ᱾ ᱱᱚᱜᱼᱚᱭ ᱡᱮ ᱛᱮᱦᱮᱧ ᱨᱟᱡᱽᱟᱹᱨᱤ ᱨᱮᱱᱟᱜ ᱚᱨᱚᱯᱚᱨ ᱪᱟᱞᱟᱜ ᱠᱟᱱᱟ ᱥᱚᱝᱜᱚᱴᱷᱚᱱ ᱪᱮᱛᱟᱱ ᱨᱮ, ᱱᱚᱣᱟ ᱦᱚᱸ ᱢᱤᱫ ᱢᱟᱨᱟᱝ ᱠᱟᱨᱚᱱ ᱠᱟᱱᱟ᱾ ᱚᱱᱟ ᱥᱟᱶᱛᱮ ᱡᱟᱦᱟᱸ ᱠᱟᱨᱚᱱ ᱠᱚᱫᱚ ᱦᱩᱭᱩᱜ ᱠᱟᱱᱟ ᱡᱮ ᱵᱟᱝ ᱡᱩᱢᱤᱫ ᱨᱮᱱᱟᱜ, ᱚᱱᱟ ᱠᱚᱫᱚ ᱦᱩᱭᱩᱜ ᱠᱟᱱᱟ ᱡᱮ ᱟᱵᱚ ᱡᱮ ᱛᱮᱦᱮᱧ ᱟᱵᱚᱨᱮᱱ ᱡᱩᱣᱟᱹᱱ ᱠᱚ ᱮᱴᱟᱜ ᱰᱟᱦᱟᱨ ᱛᱮᱠᱚ ᱢᱚᱰᱷᱟ ᱟᱠᱟᱱᱟ᱾ ᱟᱵᱚᱣᱟᱜ ᱪᱮᱫ ᱠᱟᱱᱟ, ᱟᱵᱚᱣᱟᱜ ᱡᱩᱢᱤᱫ ᱞᱟᱹᱠᱛᱤ ᱢᱮᱱᱟᱜᱼᱟ, ᱱᱚᱣᱟ ᱦᱚᱸ ᱵᱟᱠᱚ ᱩᱭᱦᱟᱹᱨ ᱫᱟᱲᱮᱭᱟᱜ ᱠᱟᱱᱟ᱾ ᱡᱟᱦᱟᱸ ᱫᱚ ᱟᱵᱚ ᱛᱟᱞᱟᱨᱮ ᱮᱛᱚ ᱵᱮᱥᱤ, ᱮᱛᱚ ᱵᱟᱹᱲᱛᱤ ᱰᱤᱡᱮ ᱪᱷᱟᱯᱚᱞ ᱚᱨᱠᱮᱥᱴᱨᱟ ᱵᱚᱞᱚ ᱟᱠᱟᱱᱟ, ᱚᱱᱟ ᱦᱚᱸ ᱢᱤᱫ ᱠᱟᱨᱚᱱ ᱠᱟᱱᱟ᱾ ᱪᱮᱫᱟᱜ ᱤᱧ ᱞᱟᱹᱞᱟᱹᱭ ᱠᱟᱱᱟ ᱰᱤᱡᱮ ᱪᱷᱟᱯᱚᱞ ᱚᱨᱠᱮᱥᱴᱨᱟ ᱨᱮᱱᱟᱜ? ᱧᱮᱞ ᱟᱵᱚᱱ ᱛᱮᱦᱮᱧ ᱰᱤᱡᱮ ᱪᱷᱟᱯᱚᱞ ᱚᱨᱠᱮᱥᱴᱨᱟ ᱡᱟᱦᱟᱸ ᱠᱚᱨᱮ ᱦᱩᱭᱩᱜᱼᱟ, ᱦᱟᱡᱟᱨ ᱦᱟᱡᱟᱨ ᱥᱟᱱᱛᱟᱲ ᱡᱩᱣᱟᱹᱱ ᱠᱚᱲᱟ ᱠᱩᱲᱤ ᱠᱚ ᱪᱟᱞᱟᱜᱼᱟ ᱚᱸᱰᱮ᱾ ᱟᱨ ᱪᱷᱟᱯᱚᱞ ᱠᱚ ᱮᱱᱮᱡᱟ, ᱟᱨ ᱞᱮᱴᱚᱜ ᱠᱟᱱᱟ ᱠᱚ, ᱫᱷᱩᱲᱤ ᱨᱮᱠᱚ ᱜᱷᱚᱞᱴᱟᱜ ᱠᱟᱱᱟ, ᱞᱚᱥᱚᱫ ᱨᱮᱠᱚ ᱜᱷᱚᱞᱴᱟᱜ ᱠᱟᱱᱟ ᱟᱨ ᱠᱚ ᱮᱱᱮᱡ ᱮᱫᱟ᱾ ᱢᱮᱱᱠᱷᱟᱱ ᱱᱩᱠᱩ ᱜᱮ ᱛᱮᱦᱮᱧ ᱡᱩᱫᱤ ᱟᱯᱱᱟᱨ ᱞᱟᱹᱜᱤᱫ ᱠᱚ ᱩᱭᱦᱟᱹᱨ ᱠᱮᱭᱟ, ᱟᱵᱚ ᱞᱟᱹᱜᱤᱫ ᱠᱚ ᱩᱭᱦᱟᱹᱨ ᱠᱮᱭᱟ, ᱮᱱᱠᱷᱟᱱ ᱱᱩᱠᱩ ᱡᱩᱫᱤ ᱥᱟᱵ ᱢᱮ, ᱡᱩᱫᱤ ᱰᱟᱦᱟᱨ ᱨᱮᱠᱚ ᱟᱬᱜᱚᱱᱟ, ᱛᱮᱦᱮᱧ ᱡᱩᱫᱤ ᱱᱚᱣᱟ ᱟᱱᱫᱳᱞᱚᱱ ᱨᱮᱠᱚ ᱥᱟᱢᱤᱞᱚᱜᱼᱟ, ᱢᱤᱫ ᱠᱚ ᱩᱭᱦᱟᱹᱨᱟ, ᱮᱱᱠᱷᱟᱱ ᱱᱩᱠᱩ ᱥᱟᱢᱴᱟᱣ ᱛᱮᱜᱮ ᱥᱚᱨᱠᱟᱨ ᱵᱚᱦᱚᱜ ᱦᱟᱹᱥᱩᱭᱮᱭᱟ ᱥᱮ ᱯᱨᱚᱥᱟᱥᱚᱱ ᱵᱚᱦᱚᱜ ᱦᱟᱹᱥᱩ ᱠᱚᱣᱟ᱾ ᱱᱩᱠᱩ ᱡᱟᱦᱟᱸ ᱦᱟᱨᱟ ᱡᱩᱣᱟᱹᱱ ᱠᱩᱲᱤ ᱜᱤᱫᱽᱨᱟᱹ, ᱠᱚᱲᱟ ᱜᱤᱫᱽᱨᱟᱹ ᱥᱤᱠᱷᱱᱟᱹᱛ ᱛᱮᱠᱚ ᱠᱷᱟᱴᱚᱜ ᱠᱟᱱ ᱛᱟᱵᱚᱱᱟ᱾ ᱟᱨ ᱡᱚᱠᱷᱚᱱ ᱜᱮ ᱥᱤᱠᱷᱱᱟᱹᱛ ᱛᱮᱢ ᱠᱷᱟᱴᱚᱜᱼᱟ, ᱥᱤᱠᱷᱱᱟᱹᱛ ᱵᱟᱢ ᱧᱟᱢᱟ, ᱵᱟᱢ ᱜᱮᱭᱟᱱ ᱫᱟᱲᱮᱭᱟᱜᱼᱟ, ᱮᱱᱠᱷᱟᱱ ᱟᱢᱟᱜ ᱪᱮᱫ ᱠᱟᱱᱟ, ᱟᱢᱟᱜ ᱟᱹᱭᱫᱟᱹᱨ ᱪᱮᱫ ᱠᱟᱱᱟ, ᱟᱢ ᱚᱠᱚᱭ ᱠᱟᱱᱟᱢ ᱵᱟᱢ ᱵᱩᱡᱷᱟᱹᱣ ᱫᱟᱲᱮᱭᱟᱜᱼᱟ, ᱟᱢ ᱡᱩᱢᱤᱫ ᱞᱟᱹᱠᱛᱤ ᱢᱮᱱᱟᱜ ᱛᱟᱢᱟ ᱥᱮ ᱵᱟᱝ, ᱚᱱᱟ ᱦᱚᱸ ᱵᱟᱢ ᱩᱭᱦᱟᱹᱨ ᱪᱤᱱᱛᱟᱹ ᱵᱷᱟᱵᱽᱱᱟ ᱫᱟᱲᱮᱭᱟᱜᱼᱟ᱾ ᱛᱟᱦᱞᱮ ᱛᱮᱦᱮᱧ ᱱᱚᱜᱼᱚ ᱱᱩᱱᱟᱹᱜ ᱜᱚᱴᱟᱝ ᱠᱟᱨᱚᱱ ᱟᱵᱚ ᱛᱟᱞᱟᱨᱮ ᱢᱮᱱᱟᱜ ᱟᱠᱟᱫᱟ, ᱡᱟᱦᱟᱸ ᱟᱵᱚ ᱛᱟᱞᱟᱨᱮ ᱱᱚᱜᱼᱚᱭ ᱯᱨᱚᱥᱟᱥᱚᱱᱤᱠ ᱪᱟᱯ ᱦᱤᱡᱩᱜ ᱠᱟᱱ ᱫᱚ, ᱱᱚᱣᱟ ᱫᱚ ᱟᱹᱰᱤ ᱢᱟᱨᱟᱝ ᱢᱤᱫ ᱵᱚᱛᱚᱨᱟᱱ ᱦᱮᱸᱫᱮ ᱨᱤᱢᱤᱞ ᱫᱟᱨᱟᱭ ᱠᱟᱱᱟᱭ ᱦᱟᱯᱮᱱ ᱫᱤᱱ ᱨᱮ᱾ ᱪᱮᱫᱟᱜ ᱤᱧ ᱞᱟᱹᱞᱟᱹᱭ ᱠᱟᱱᱟ ᱱᱚᱣᱟ ᱠᱟᱛᱷᱟ? ᱱᱚᱣᱟ ᱡᱟᱦᱟᱸ ᱜᱷᱚᱴᱚᱱ ᱜᱷᱚᱴᱟᱣ ᱠᱟᱱᱟ, ᱱᱚᱣᱟ ᱨᱮ ᱛᱩᱨᱩᱭ ᱦᱚᱲ ᱠᱚ ᱮᱨᱮᱥᱴ ᱟᱠᱟᱫ ᱠᱚᱣᱟ᱾ ᱟᱫᱚ ᱱᱚᱜᱼᱚᱭ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱴᱷᱮᱞᱟᱣ ᱴᱷᱮᱞᱟᱣ ᱛᱮᱠᱚ ᱫᱮᱡ ᱤᱫᱤᱭᱮᱫ ᱠᱚᱣᱟ, ᱢᱮᱱᱠᱷᱟᱱ ᱱᱚᱰᱮ ᱡᱟᱦᱟᱸᱭ ᱢᱮᱱᱟᱜ ᱟᱠᱟᱫ ᱠᱚᱣᱟ ᱟᱛᱳ ᱦᱚᱲ, ᱩᱱᱠᱩ ᱵᱟᱠᱚ ᱟᱠᱚᱴ ᱫᱟᱲᱮᱭᱟᱜ ᱠᱟᱱᱟ᱾ ᱪᱮᱫᱟᱜ ᱵᱟᱠᱚ ᱟᱠᱚᱴ ᱫᱟᱲᱮᱭᱟᱠᱚ ᱠᱟᱱᱟ? ᱥᱟᱱᱛᱟᱲ ᱟᱛᱳ ᱨᱮ ᱢᱤᱫᱴᱟᱝ ᱦᱚᱲ ᱢᱤᱫᱴᱟᱝ ᱡᱳᱨ ᱡᱚᱵᱚᱥᱛᱤ ᱢᱤᱫᱴᱟᱝ ᱦᱚᱲᱮ ᱤᱫᱤ ᱫᱟᱲᱮᱭᱟᱭᱟ? ᱵᱟᱭ ᱤᱫᱤ ᱫᱟᱲᱮᱭᱟᱭᱟ, ᱠᱟᱨᱚᱱ ᱟᱵᱚ ᱴᱷᱮᱱ ᱫᱚ ᱢᱟᱹᱡᱷᱤ ᱟᱹᱨᱤ ᱛᱟᱦᱮᱸ ᱠᱟᱱᱟ᱾ ᱚᱠᱚᱭ ᱯᱨᱚᱥᱟᱥᱚᱱ ᱦᱚᱸ ᱢᱤᱫᱴᱟᱝ ᱦᱚᱲ ᱡᱳᱨ ᱡᱚᱵᱚᱥᱛᱤ ᱡᱷᱟᱯᱴᱟᱣ ᱠᱟᱛᱮ ᱵᱟᱠᱚ ᱤᱫᱤ ᱫᱟᱲᱮᱭᱟᱭᱟ᱾ ᱢᱮᱱᱠᱷᱟᱱ ᱱᱤᱛᱚᱜ ᱪᱮᱫᱟᱜ ᱠᱚ ᱤᱫᱤᱭᱮᱫ ᱠᱚᱣᱟ, ᱪᱮᱫᱟᱜ ᱠᱚ ᱮᱨᱮᱥᱴ ᱮᱫ ᱠᱚᱣᱟ? ᱱᱚᱜᱼᱚᱭ ᱡᱮ ᱢᱟᱹᱡᱷᱤ ᱟᱹᱨᱤ ᱟᱵᱚ ᱴᱷᱮᱱ ᱠᱷᱚᱱ ᱚᱪᱚᱜᱚᱜ ᱠᱟᱱᱟ, ᱢᱟᱹᱡᱷᱤ ᱫᱟᱲᱮ ᱪᱟᱵᱟᱜ ᱠᱟᱱᱟ, ᱚᱱᱟ ᱨᱮᱱᱟᱜ ᱜᱮ ᱢᱤᱫ ᱪᱤᱛᱟᱹᱨ ᱥᱮ ᱢᱤᱫ ᱫᱟᱹᱭᱠᱟᱹ ᱵᱚᱱ ᱧᱮᱞ ᱫᱟᱲᱮᱭᱟᱜ ᱠᱟᱱᱟ᱾ ᱡᱮ ᱛᱮᱦᱮᱧ ᱡᱟᱦᱟᱸᱭ ᱠᱚᱠᱚ ᱥᱟᱵ ᱤᱫᱤ ᱠᱮᱫ ᱠᱚᱣᱟ, ᱡᱟᱦᱟᱸᱭ ᱠᱚᱠᱚ ᱮᱨᱮᱥᱴ ᱦᱚᱪᱚ ᱠᱟᱱᱟ, ᱛᱩᱨᱩᱭ ᱦᱚᱲ ᱢᱩᱫᱽᱨᱮ ᱡᱟᱦᱟᱸᱭ ᱫᱚ ᱚᱱᱟ ᱡᱟᱭᱜᱟ ᱨᱤᱱᱤᱡ ᱡᱟᱦᱟᱸ ᱢᱟᱹᱞᱤᱠ ᱠᱟᱱᱟᱭ, ᱩᱱᱤ ᱢᱟᱹᱞᱤᱠ ᱥᱟᱵ ᱟᱠᱟᱫᱮᱭᱟ ᱠᱚ᱾ ᱜᱨᱟᱢ ᱥᱚᱵᱷᱟ ᱨᱤᱱᱤᱡ ᱥᱚᱵᱷᱟᱯᱚᱛᱤ, ᱵᱟᱝᱢᱟ ᱩᱱᱤ ᱥᱚᱵᱷᱟᱯᱚᱛᱤ ᱦᱚᱸᱠᱚ ᱮᱨᱮᱥᱴ ᱟᱠᱟᱫᱮᱭᱟ᱾ ᱟᱨ ᱚᱱᱟ ᱥᱟᱶ ᱥᱟᱶᱛᱮ ᱡᱷᱚᱛᱚ ᱠᱷᱚᱱ ᱢᱟᱨᱟᱝ ᱡᱟᱦᱟᱸ ᱠᱟᱛᱷᱟ ᱠᱟᱱᱟ, ᱚᱱᱟ ᱫᱚ ᱚᱸᱰᱮ ᱨᱮᱱ ᱡᱟᱦᱟᱸᱭ ᱯᱟᱨᱜᱟᱱᱟ ᱵᱟᱵᱟ, ᱟᱡᱚᱫᱤᱭᱟᱹ ᱵᱩᱨᱩ ᱪᱮᱛᱟᱱ ᱨᱮ ᱡᱟᱦᱟᱸ ᱢᱩᱞᱩᱠ ᱢᱮᱱᱟᱜᱼᱟ, ᱚᱱᱟ ᱢᱩᱞᱩᱠ ᱨᱮᱱ ᱡᱟᱦᱟᱸᱭ ᱯᱟᱨᱜᱟᱱᱟ ᱵᱟᱵᱟ, ᱩᱱᱤ ᱯᱟᱨᱜᱟᱱᱟ ᱵᱟᱵᱟ ᱦᱚᱸᱠᱚ ᱮᱨᱮᱥᱴ ᱠᱟᱫᱮᱭᱟ᱾ ᱛᱮᱦᱮᱧ ᱢᱟᱹᱡᱷᱤ ᱵᱟᱵᱟ ᱠᱚ ᱮᱨᱮᱥᱴ ᱮᱭᱟ, ᱯᱟᱨᱜᱟᱱᱟ ᱵᱟᱵᱟ ᱠᱚ ᱮᱨᱮᱥᱴ ᱮᱭᱟ, ᱟᱨ ᱢᱟᱹᱡᱷᱤ ᱵᱟᱵᱟ ᱥᱮ ᱯᱟᱨᱜᱟᱱᱟ ᱵᱟᱵᱟ ᱛᱮᱦᱮᱧ ᱡᱩᱫᱤ ᱠᱚ ᱮᱨᱮᱥᱴ ᱮᱭᱟ, ᱛᱟᱦᱞᱮ ᱥᱟᱱᱛᱟᱲ ᱥᱟᱶᱛᱟ ᱨᱮᱱᱟᱜ ᱡᱟᱦᱟᱸ ᱟᱢᱟᱜ ᱥᱚᱥᱟᱥᱚᱱ ᱢᱮᱱᱟᱜᱼᱟ, ᱚᱱᱟ ᱪᱟᱵᱟᱜᱼᱟ᱾ ᱟᱨ ᱛᱮᱦᱮᱧ ᱴᱷᱤᱠ ᱚᱱᱠᱟᱱᱟᱜ ᱜᱮ ᱪᱤᱛᱟᱹᱨ ᱟᱵᱚ ᱱᱚᱰᱮ ᱱᱚᱣᱟ ᱟᱡᱚᱫᱤᱭᱟᱹ ᱵᱩᱨᱩ ᱪᱮᱛᱟᱱ ᱨᱮᱵᱚᱱ ᱧᱮᱞ ᱫᱟᱲᱮᱭᱟᱜ ᱠᱟᱱᱟ᱾ ᱡᱟᱦᱟᱸ ᱟᱡᱚᱫᱤᱭᱟᱹ ᱵᱩᱨᱩ ᱫᱚ ᱵᱤᱨ ᱵᱩᱨᱩ ᱛᱮ ᱮᱥᱮᱫ ᱟᱠᱟᱱᱟ, ᱚᱸᱰᱮ ᱫᱚ ᱮᱠᱮᱱ ᱥᱟᱱᱛᱟᱲ ᱢᱮᱱᱟᱜ ᱠᱚᱣᱟ᱾ ᱚᱱᱟ ᱵᱩᱨᱩ ᱪᱮᱛᱟᱱ ᱨᱮᱫᱚ ᱟᱹᱰᱤ ᱥᱮᱫᱟᱭ ᱠᱷᱚᱱ, ᱡᱟᱭ ᱡᱩᱜᱽ ᱠᱷᱚᱱ ᱜᱤᱨᱟᱹᱵᱟᱹᱥᱤ ᱠᱟᱛᱮ ᱠᱚ ᱦᱤᱡᱩᱜ ᱠᱟᱱᱟ᱾ ᱢᱮᱱᱠᱷᱟᱱ ᱱᱤᱛᱚᱜ ᱟᱵᱚ ᱛᱟᱞ ᱡᱟᱦᱟᱸ ᱞᱮᱠᱟ ᱱᱟᱦᱟᱪᱟᱨ ᱨᱚᱰᱚᱡ ᱠᱚᱪᱞᱚᱱ ᱪᱟᱞᱟᱜ ᱠᱟᱱᱟ, ᱚᱱᱟ ᱨᱮᱱᱟᱜ ᱪᱤᱛᱟᱹᱨ ᱵᱚᱱ ᱧᱮᱞ ᱫᱟᱲᱮᱭᱟᱜ ᱠᱟᱱᱟ᱾ 23ᱥᱮ ᱡᱩᱱ ᱜᱷᱚᱴᱚᱱ ᱜᱷᱚᱴᱟᱣ ᱠᱟᱱᱟ, ᱟᱨ ᱥᱟᱢᱟᱝ ᱨᱮ 30ᱥᱮ ᱡᱩᱱ ᱦᱩᱞ ᱢᱟᱦᱟ ᱢᱮᱱᱟᱜ ᱟᱠᱟᱫᱟ᱾ ᱟᱨ ᱚᱱᱟ ᱡᱩᱱ ᱪᱟᱸᱫᱳ ᱨᱮᱜᱮ ᱟᱵᱚ ᱪᱮᱛᱟᱱ ᱨᱮ ᱟᱨᱦᱚᱸ ᱱᱟᱦᱟᱪᱟᱨ ᱪᱟᱞᱟᱜ ᱠᱟᱱᱟ, ᱡᱟᱦᱟᱸ ᱫᱚ 1855 ᱥᱟᱞ ᱨᱮ ᱱᱚᱝᱠᱟᱱ ᱱᱟᱦᱟᱪᱟᱨ ᱵᱟᱹᱠᱤᱱ ᱥᱟᱦᱟᱣ ᱫᱟᱲᱮ ᱟᱠᱟᱫ ᱛᱮ ᱥᱤᱫᱩ ᱠᱟᱹᱱᱩᱣᱟᱜ ᱟᱹᱭᱩᱨ ᱥᱩᱛᱩᱜ ᱛᱮ ᱥᱟᱱᱛᱟᱲ ᱦᱩᱞ ᱦᱩᱭ ᱞᱮᱱᱟ᱾ ᱟᱨ ᱚᱱᱟ ᱥᱟᱱᱛᱟᱲ ᱦᱩᱞ ᱨᱮᱱᱟᱜ ᱡᱟᱦᱟᱸ ᱢᱟᱦᱟ ᱠᱟᱱᱟ ᱵᱚᱱ ᱢᱟᱱᱟᱣ ᱮᱫᱟ, ᱚᱱᱟ ᱢᱟᱲᱟᱝ ᱨᱮᱜᱮ ᱛᱮᱦᱮᱧ ᱟᱵᱚ ᱪᱮᱛᱟᱱ ᱨᱮ ᱱᱚᱝᱠᱟᱱ ᱨᱚᱰᱚᱡ ᱠᱚᱪᱞᱚᱱ ᱱᱟᱦᱟᱪᱟᱨ ᱪᱟᱞᱟᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮᱫ, ᱱᱚᱣᱟ ᱵᱤᱨᱩᱫᱽ ᱨᱮ ᱟᱵᱚ ᱵᱟᱵᱚ ᱦᱩᱞᱥᱟᱹᱭ ᱫᱟᱲᱮᱭᱟᱜ ᱠᱟᱱᱟ, ᱵᱟᱵᱚ ᱡᱟᱸᱜᱮ ᱫᱟᱨᱟᱢ ᱫᱟᱲᱮᱭᱟᱜ ᱠᱟᱱᱟ᱾ ᱛᱮᱦᱮᱧ ᱡᱳᱨ ᱡᱚᱵᱚᱥ ᱟᱛᱳ ᱠᱷᱚᱱ ᱢᱤᱫᱴᱮᱱ ᱥᱟᱱᱛᱟᱲ ᱦᱚᱲᱮ ᱛᱩᱞᱟᱹᱣ ᱤᱫᱤᱭᱮᱭᱟ ᱟᱨ ᱢᱟᱹᱡᱷᱤ ᱵᱟᱵᱟ ᱫᱟᱲᱮ ᱵᱟᱝ ᱛᱟᱦᱮᱱ ᱛᱟᱭᱟ, ᱱᱚᱝᱠᱟᱱᱟᱜ ᱫᱤᱱ ᱫᱚ ᱟᱵᱚ ᱛᱟᱞᱟᱨᱮ ᱵᱟᱝ ᱛᱟᱦᱮᱸ ᱠᱟᱱᱟ᱾ ᱢᱮᱱᱠᱷᱟᱱ ᱱᱤᱛᱚᱜ ᱦᱮᱡ ᱟᱠᱟᱱᱟ᱾ ᱱᱚᱣᱟ ᱦᱮᱡ ᱨᱮᱱᱟᱜ ᱠᱟᱨᱚᱱ ᱫᱚᱧ ᱞᱟᱹᱭ ᱠᱮᱫᱟ ᱡᱮ ᱛᱮᱦᱮᱧ ᱡᱮ ᱱᱚᱜᱼᱚᱭ ᱟᱵᱚ ᱠᱚ ᱛᱟᱞᱟᱨᱮ ᱵᱷᱮᱜᱮ ᱵᱷᱮᱫ ᱦᱮᱡ ᱟᱠᱟᱱᱟ, ᱥᱚᱝᱜᱚᱴᱷᱚᱱ ᱟᱛᱮᱫ ᱚᱨᱚᱯᱚᱨ ᱦᱩᱭ ᱠᱟᱱᱟ, ᱦᱟᱹᱱᱤ ᱯᱟᱹᱴᱤ ᱵᱚᱱ ᱜᱚᱲᱚᱣᱟᱭᱟ, ᱱᱩᱭ ᱯᱟᱹᱴᱤ ᱵᱚᱱ ᱜᱚᱲᱚᱣᱟᱭᱟ, ᱟᱨ ᱛᱮᱦᱮᱧ ᱟᱵᱚᱣᱟᱜ ᱡᱟᱦᱟᱸ ᱢᱟᱹᱡᱷᱤ ᱟᱹᱨᱤ ᱵᱚᱱ ᱪᱟᱵᱟᱭᱟ, ᱱᱚᱣᱟ ᱫᱚ ᱟᱯᱩᱧ ᱟᱞᱚᱯᱮ ᱠᱟᱹᱢᱤ ᱛᱟᱵᱚᱱᱟ᱾ ᱠᱟᱨᱚᱱ ᱟᱵᱚᱣᱟᱜ ᱢᱟᱹᱡᱷᱤ ᱟᱹᱨᱤ ᱵᱟᱧᱪᱟᱣ ᱦᱩᱭᱩᱜᱼᱟ᱾ ᱟᱢ ᱪᱮᱫ ᱮᱢ ᱪᱤᱠᱟᱹᱭᱟ, ᱟᱢ ᱪᱤᱠᱟᱹᱭ ᱛᱟᱵᱚᱱ ᱢᱮ, ᱚᱥᱩᱵᱤᱫᱷᱟ ᱵᱟᱝ ᱠᱟᱱᱟ᱾ ᱢᱮᱱᱠᱷᱟᱱ ᱟᱵᱚᱣᱟᱜ ᱡᱟᱦᱟᱸ ᱫᱟᱲᱮ ᱠᱟᱱᱟ, ᱟᱵᱚᱣᱟᱜ ᱡᱟᱦᱟᱸ ᱡᱩᱢᱤᱫ ᱠᱟᱱᱟ, ᱚᱱᱟ ᱫᱚ ᱟᱞᱚᱵᱚᱱ ᱨᱟᱹᱯᱩᱫ ᱢᱟ᱾ ᱵᱚᱱ ᱧᱮᱞ ᱟᱠᱟᱫᱟ, ᱱᱤᱭᱟᱹ ᱢᱟᱲᱟᱝ ᱨᱮ ᱟᱵᱚ ᱥᱟᱱᱛᱟᱲ ᱥᱮᱫ ᱠᱟᱹᱴᱩᱵ ᱵᱟᱠᱚ ᱩᱫᱩᱜ ᱫᱟᱲᱮᱭᱟᱜᱼᱟ᱾ ᱟᱨ ᱛᱮᱦᱮᱧ ᱟᱹᱫᱤᱵᱟᱹᱥᱤ ᱧᱩᱛᱩᱢ ᱠᱟᱛᱮ ᱛᱮᱦᱮᱧ ᱫᱚᱢᱮ ᱥᱚᱝᱜᱚᱴᱷᱚᱱ ᱵᱚᱱ ᱵᱮᱱᱟᱣ ᱮᱫᱟ, ᱟᱨ ᱟᱵᱚᱣᱟᱜ ᱡᱩᱢᱤᱫ ᱫᱚ ᱛᱟᱹᱦᱩ ᱨᱟᱹᱯᱩᱫ ᱪᱟᱞᱟᱜ ᱠᱟᱱᱟ᱾ ᱟᱨ ᱡᱩᱣᱟᱹᱱ ᱠᱚᱣᱟᱜ ᱠᱟᱛᱷᱟ ᱢᱟ ᱞᱟᱹᱭ ᱜᱮ ᱵᱟᱝ ᱜᱟᱱᱚᱜᱼᱟ᱾ ᱱᱩᱠᱩ ᱡᱩᱣᱟᱹᱱ ᱠᱚ ᱡᱟᱦᱟᱸ ᱞᱮᱠᱟ ᱠᱚ ᱪᱷᱟᱹᱯᱨᱤ ᱠᱟᱱᱟ, ᱟᱵᱚᱣᱟᱜ ᱪᱮᱫ ᱠᱟᱱᱟ ᱚᱱᱟ ᱜᱮ ᱵᱟᱠᱚ ᱵᱩᱡᱷᱟᱹᱣ ᱫᱟᱲᱮᱭᱟᱜ ᱠᱟᱱᱟ᱾ ᱱᱚᱜᱼᱚᱭ ᱡᱮ ᱥᱤᱠᱷᱱᱟᱹᱛ ᱛᱮ ᱵᱟᱵᱚ ᱞᱟᱦᱟᱜ ᱠᱟᱱᱟ, ᱟᱨ ᱡᱟᱦᱟᱸ ᱛᱤᱱᱟᱹᱜ ᱵᱚᱱ ᱪᱷᱟᱹᱯᱨᱤᱭᱟ ᱩᱱᱟᱹᱜ ᱜᱮ ᱥᱤᱠᱷᱱᱟᱹᱛ ᱛᱮᱵᱚᱱ ᱛᱟᱭᱱᱚᱢᱚᱜᱼᱟ᱾ ᱰᱤᱡᱮ ᱪᱷᱟᱯᱚᱞ ᱚᱨᱠᱮᱥᱴᱨᱟ ᱮᱱᱮᱡ ᱠᱟᱛᱮᱫ ᱟᱵᱚᱨᱮᱱ ᱦᱟᱨᱟ ᱡᱩᱣᱟᱹᱱ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱪᱮᱫ ᱞᱮᱠᱟ ᱠᱚ ᱢᱟᱛᱟᱜ ᱠᱟᱱᱟ, ᱢᱮᱱᱠᱷᱟᱱ ᱟᱵᱚᱣᱟᱜ ᱡᱟᱦᱟᱸ ᱥᱤᱠᱷᱱᱟᱹᱛ ᱫᱚᱨᱠᱟᱨ ᱠᱟᱱᱟ, ᱚᱱᱟ ᱥᱤᱠᱷᱱᱟᱹᱛ ᱨᱮᱫᱚ ᱵᱟᱠᱚ ᱞᱟᱦᱟ ᱫᱟᱲᱮᱭᱟᱜ ᱠᱟᱱᱟ᱾ ᱟᱫᱚ ᱥᱤᱠᱷᱱᱟᱹᱛ ᱨᱮ ᱡᱩᱫᱤ ᱛᱮᱦᱮᱧ ᱵᱟᱢ ᱞᱟᱦᱟᱜᱼᱟ, ᱮᱱᱠᱷᱟᱱ ᱱᱚᱝᱠᱟ ᱜᱮ ᱟᱢ ᱛᱚᱛᱠᱟ ᱨᱮ ᱥᱟᱵ ᱠᱟᱛᱮᱫ ᱯᱩᱞᱤᱥ ᱜᱟᱹᱰᱤ ᱨᱮᱠᱚ ᱞᱟᱫᱮ ᱢᱮᱭᱟ᱾ ᱟᱢ ᱪᱮᱫ ᱠᱟᱱ ᱛᱟᱢᱟ, ᱟᱢᱟᱜ ᱪᱮᱫ ᱢᱮᱱᱟᱜᱼᱟ, ᱟᱢᱟᱜ ᱟᱹᱭᱫᱟᱹᱨ ᱪᱮᱫ ᱠᱟᱱᱟ, ᱟᱢ ᱢᱤᱫ ᱥᱤᱠᱷᱱᱟᱹᱛ ᱦᱚᱲ ᱴᱷᱮᱱ ᱵᱟᱢ ᱨᱚᱲ ᱫᱟᱲᱮᱭᱟᱜᱼᱟ᱾ ᱛᱟᱦᱚᱞᱮ ᱠᱷᱟᱱ ᱜᱮ ᱟᱵᱚ ᱜᱚᱞᱟᱢ ᱠᱟᱛᱮ ᱵᱚᱱ ᱛᱟᱦᱮᱱᱟ᱾ ᱛᱚ ᱵᱩᱡᱷᱟᱹᱣ ᱫᱟᱲᱮᱭᱟᱜ ᱠᱟᱱᱟ ᱛᱮᱦᱮᱧ ᱟᱵᱚ ᱚᱠᱟ ᱰᱟᱦᱟᱨ ᱨᱮᱵᱚᱱ ᱪᱟᱞᱟᱜ ᱠᱟᱱᱟ᱾ ᱚᱱᱟᱛᱮ ᱥᱟᱱᱟᱢ ᱵᱚᱭᱦᱟ ᱢᱤᱥᱤ ᱠᱚᱴᱷᱮᱱ ᱱᱮᱦᱚᱨᱤᱧ ᱡᱮ ᱛᱮᱦᱮᱧ ᱟᱵᱚ ᱥᱤᱠᱷᱱᱟᱹᱛ ᱛᱮᱵᱚᱱ ᱞᱟᱦᱟᱜ ᱢᱟ, ᱟᱨ ᱟᱵᱚ ᱞᱮᱠᱟᱛᱮ ᱟᱵᱚ ᱵᱚᱱ ᱡᱩᱢᱤᱫᱚᱜ ᱢᱟ᱾ ᱵᱚᱱ ᱚᱠᱚᱭ ᱠᱟᱱᱟ ᱵᱚᱱ, ᱟᱵᱚ ᱛᱮᱵᱚᱱ ᱩᱯᱨᱩᱢᱚᱜ ᱢᱟ᱾ ᱟᱵᱚ ᱥᱮᱫ ᱫᱚ ᱚᱠᱚᱭ ᱦᱚᱸ ᱠᱟᱹᱴᱩᱵ ᱵᱟᱠᱚ ᱩᱫᱩᱜ ᱫᱟᱲᱮᱭᱟᱜᱼᱟ᱾ ᱱᱚᱣᱟ ᱜᱮ ᱥᱟᱱᱟᱢ ᱵᱚᱭᱦᱟ ᱢᱤᱥᱤ ᱠᱚᱴᱷᱮᱱ ᱱᱮᱦᱚᱨᱚᱜᱼᱟ᱾ ᱢᱟ ᱮᱱᱠᱷᱟᱱ ᱤᱧᱟᱹᱜ ᱩᱭᱦᱟᱹᱨ ᱪᱤᱱᱛᱟᱹ ᱵᱷᱟᱵᱽᱱᱟ ᱛᱮᱦᱮᱧ ᱟᱯᱮ ᱠᱚ ᱛᱟᱞᱟᱨᱤᱧ ᱥᱚᱫᱚᱨ ᱠᱮᱫᱟ᱾ ᱟᱨ ᱟᱡᱚᱫᱤᱭᱟᱹ ᱵᱩᱨᱩ ᱨᱮᱱᱟᱜ ᱡᱟᱦᱟᱸ ᱟᱵᱚ ᱪᱮᱛᱟᱱ ᱨᱮ ᱱᱟᱦᱟᱪᱟᱨ ᱨᱚᱰᱚᱡ ᱠᱚᱪᱞᱚᱱ ᱡᱟᱦᱟᱸ ᱦᱩᱭᱩᱜ ᱠᱟᱱ ᱛᱟᱦᱮᱸᱫ, ᱚᱱᱟ ᱛᱮᱦᱮᱧ ᱟᱵᱚ ᱠᱚ ᱛᱟᱞᱟᱨᱤᱧ ᱥᱚᱫᱚᱨ ᱠᱮᱫᱟ᱾ ᱫᱤᱱᱟᱹᱢ ᱫᱤᱱ ᱞᱮᱠᱟᱜᱮ ᱛᱮᱦᱮᱧ ᱟᱯᱮ ᱠᱚᱴᱷᱮᱱ ᱤᱧ ᱱᱮᱦᱚᱨ ᱡᱚᱦᱟᱨᱚᱜᱼᱟ ᱡᱮ ᱱᱚᱣᱟ ᱧᱮᱞᱮᱫ ᱥᱟᱱᱛᱟᱲ ᱫᱤᱥᱚᱢ ᱴᱤᱵᱷᱤ ᱱᱤᱛᱚᱜ ᱦᱚᱸ ᱡᱟᱦᱟᱸᱭ ᱠᱚ ᱟᱹᱣᱨᱤ ᱵᱚᱱ ᱥᱟᱵᱥᱠᱨᱟᱭᱤᱵᱟ, ᱫᱟᱭᱟ ᱠᱟᱛᱮ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱯᱷᱮᱥᱵᱩᱠ ᱯᱮᱡᱽ ᱠᱷᱚᱱ ᱵᱚᱱ ᱧᱮᱞ ᱮᱫᱟ, ᱩᱱᱠᱩ ᱫᱚ ᱱᱚᱣᱟ ᱨᱟᱭᱟᱱ ᱦᱟᱸᱥᱫᱟ ᱯᱷᱮᱥᱵᱩᱠ ᱯᱮᱡᱽ ᱵᱚᱱ ᱯᱷᱚᱞᱳ ᱜᱚᱫ ᱠᱟᱜ ᱢᱟ᱾ ᱢᱟ ᱮᱱᱠᱷᱟᱱ ᱱᱩᱱ ᱜᱷᱟᱹᱲᱤᱡ ᱤᱧ ᱥᱟᱞᱟᱜ ᱡᱚᱯᱲᱟᱣ ᱞᱟᱹᱜᱤᱫ ᱟᱭᱢᱟ ᱥᱟᱨᱦᱟᱣ ᱟᱨ ᱡᱚᱦᱟᱨᱤᱧ ᱪᱟᱞ ᱠᱮᱫᱟ᱾